ᱦᱟᱭ ᱜᱟᱭᱤᱥ, ᱱᱚᱜᱼᱚᱭ ᱱᱤᱛᱚᱝ ᱤᱧ ᱨᱮᱰᱤᱭᱮᱱᱟ᱾ ᱰᱟᱹᱵᱽᱨᱟᱹ ᱵᱟᱲᱟ ᱠᱟᱛᱮ ᱨᱮᱰᱤ ᱠᱟᱛᱮ ᱟᱯᱮ ᱯᱮ ᱧᱮᱞ ᱧᱟᱢᱮᱫ ᱠᱟᱱ ᱜᱮᱭᱟ᱾ ᱱᱚᱜᱼᱚᱭ ᱱᱤᱛᱚᱝ ᱢᱤᱫ ᱡᱟᱭᱜᱟᱧ ᱪᱟᱞᱟᱜ ᱞᱟᱹᱜᱤᱫ, ᱴᱷᱤᱠ ᱜᱮᱭᱟ᱾ ᱟᱵᱟᱨ ᱟᱯᱮ ᱦᱚᱸᱛᱚ ᱧᱮᱞ ᱯᱮ ᱰᱟᱹᱵᱽᱨᱟᱹ ᱠᱟᱛᱮ ᱦᱤᱨᱳ ᱧᱚᱜ ᱠᱟᱱᱟ ᱥᱮ ᱵᱟᱝ᱾ ᱡᱟᱥᱴ ᱠᱤᱰᱤᱝ ᱜᱟᱭᱤᱥ᱾ ᱟᱨ ᱱᱚᱜᱼᱚᱭ ᱤᱧᱟᱹᱜ ᱢᱤᱱᱤ ᱥᱮᱴᱟᱯ ᱯᱮ ᱧᱮᱞ ᱧᱟᱢᱮᱫ ᱠᱟᱱ ᱜᱮᱭᱟ, ᱚᱸᱰᱮ ᱜᱮ CPU ᱠᱚ, ᱞᱟᱭᱴᱤᱝ ᱢᱟᱭᱴᱤᱝ ᱠᱚ, ᱟᱨ ᱚᱸᱰᱮ ᱜᱮ ᱡᱚᱛᱚ ᱠᱤᱪᱷᱩᱧ ᱫᱚᱦᱚ ᱠᱟᱫᱟ, ᱢᱟᱭᱠᱨᱳᱯᱷᱳᱱ ᱠᱚ ᱚᱸᱰᱮ ᱜᱮ᱾ ᱟᱨ ᱦᱟᱸᱰᱮ ᱯᱮ ᱧᱮᱞ ᱧᱟᱢᱮᱫ ᱠᱟᱱ ᱜᱮᱭᱟ ᱥᱟᱭᱤᱰ ᱨᱮ ᱜᱳᱯᱨᱳ ᱚᱸᱰᱮᱧ ᱫᱚᱦᱚ ᱠᱟᱫᱟ᱾ ᱱᱚᱜᱼᱚᱭ ᱚᱱᱟ ᱜᱳᱯᱨᱳ ᱠᱚᱧ ᱫᱚᱦᱚ ᱠᱟᱫᱟ ᱚᱸᱰᱮ ᱥᱟᱭᱤᱰ ᱨᱮ, ᱢᱳᱵᱟᱭᱤᱞ ᱠᱚᱧ ᱫᱚᱦᱚ ᱵᱟᱲᱟᱭᱟ᱾ ᱟᱨ ᱱᱚᱜᱼᱚᱭ ᱱᱤᱭᱟᱹᱴᱟᱜ ᱢᱳᱵᱟᱭᱤᱞ ᱯᱮ ᱧᱮᱞ ᱧᱟᱢᱮᱫ ᱠᱟᱱ ᱜᱮᱭᱟ, ᱱᱤᱭᱟᱹᱴᱟᱜ ᱢᱳᱵᱟᱭᱤᱞ ᱫᱚ 1.5 ᱤᱭᱟᱨ ᱦᱩᱭᱱᱟ, ᱥᱠᱨᱤᱱ ᱠᱟᱹᱢᱤ ᱵᱟᱭ ᱮᱢᱮᱫ ᱠᱟᱱ ᱛᱟᱦᱮᱱᱟ, ᱥᱩᱭᱤᱪ ᱠᱚ ᱠᱟᱹᱢᱤ ᱵᱟᱭ ᱮᱢᱮᱫ ᱠᱟᱱ ᱛᱟᱦᱮᱱᱟ, ᱰᱮᱞᱤ ᱦᱤᱞᱳᱜ ᱪᱟᱨᱡᱽ ᱜᱤᱧ ᱞᱟᱜᱟᱣ ᱠᱟᱜ ᱠᱟᱱ ᱛᱟᱦᱮᱱᱟ᱾ ᱟᱨ ᱛᱮᱦᱮᱧ ᱫᱚ ᱱᱤᱭᱟᱹ ᱡᱩᱛ ᱦᱚᱪᱚ ᱞᱟᱹᱜᱤᱫ ᱤᱧ ᱤᱫᱤ ᱦᱚᱴᱚ ᱠᱟᱜ ᱞᱟᱹᱜᱤᱫ᱾ ᱟᱨ ᱫᱮᱞᱟ ᱵᱚᱱ ᱛᱟᱦᱚᱞᱮ ᱞᱟᱦᱟ ᱥᱮᱫ ᱧᱮᱞ ᱛᱟᱵᱚᱱ ᱯᱮ, ᱱᱤᱭᱟᱹ ᱯᱷᱳᱱ ᱵᱚ ᱤᱫᱤ ᱦᱚᱴᱚ ᱠᱟᱜ ᱜᱮ ᱡᱩᱛ ᱦᱚᱪᱚ ᱞᱟᱹᱜᱤᱫ ᱦᱟᱸᱰᱮ ᱫᱚᱠᱟᱱ ᱨᱮ ᱪᱮᱫ ᱮ ᱢᱮᱱᱫᱟ᱾ ᱟᱭᱢᱟ ᱵᱚᱪᱷᱚᱨ ᱯᱚᱨ ᱱᱤᱭᱟᱹᱴᱟᱜ ᱯᱷᱳᱱ ᱤᱧ ᱡᱩᱛ ᱦᱚᱪᱚᱭᱮᱫᱟ᱾ ᱤᱧ ᱦᱚᱸ ᱟᱹᱰᱤ ᱴᱮᱱᱥᱮᱱ ᱨᱮ ᱦᱤᱱᱟᱹᱧ ᱠᱟᱫᱤᱧᱟ, ᱛᱤᱱᱟᱹᱜ ᱵᱤᱞ ᱦᱩᱭᱩᱜᱼᱟ, ᱵᱟᱹᱱᱩᱜᱼᱟ, ᱛᱤᱱᱟᱹᱜ ᱦᱩᱭᱩᱜᱼᱟ ᱵᱤᱞ, ᱵᱟᱝ ᱦᱩᱭᱩᱜᱼᱟ᱾ ᱛᱚ ᱫᱮᱞᱟ ᱛᱟᱦᱚᱞᱮ ᱵᱚ ᱪᱟᱞᱟᱣ ᱞᱮᱱ ᱜᱮ᱾ ᱟᱵᱟᱨ ᱦᱚᱸᱧ ᱩᱰᱩᱝ ᱠᱟᱱ ᱛᱟᱦᱮᱱᱟ ᱜᱟᱭᱤᱥ, ᱟᱵᱟᱨ ᱨᱩᱣᱟᱹᱲ ᱦᱩᱭᱮᱱ ᱛᱤᱧᱟᱹ, ᱠᱟᱨᱚᱱ ᱚᱱᱟ ᱪᱟᱹᱵᱤ ᱚᱸᱰᱮᱧ ᱫᱚᱦᱚ ᱠᱟᱫ ᱛᱟᱦᱮᱱᱟ, ᱯᱮ ᱧᱮᱞ ᱧᱟᱢᱮᱫ ᱠᱟᱱ ᱜᱮᱭᱟ ᱥᱯᱤᱠᱟᱨ ᱛᱟᱭᱱᱚᱢ ᱨᱮ, ᱚᱱᱟ ᱪᱟᱹᱵᱤᱧ ᱥᱟᱵ ᱠᱮᱫᱟ ᱟᱨᱤᱧ ᱪᱟᱞᱟᱣ ᱮᱱᱟ᱾ ᱟᱨ ᱦᱚᱸᱜᱼᱚᱭ ᱱᱤᱛᱚᱝ ᱪᱟᱞᱟᱜ ᱦᱩᱭᱩᱜᱼᱟ ᱞᱟᱦᱟ ᱥᱮᱫ ᱜᱮ, ᱱᱤᱛᱚᱝ ᱟᱹᱭᱩᱵ ᱦᱚᱸ ᱟᱹᱭᱩᱵᱚᱜ ᱠᱟᱱᱟ᱾ ᱟᱨ ᱱᱚᱜᱼᱚᱭ ᱯᱮ ᱧᱮᱞ ᱧᱟᱢᱮᱫ ᱠᱟᱱ ᱜᱮᱭᱟ ᱱᱤᱛᱚᱝ ᱥᱟᱱᱥᱮᱴ ᱟᱹᱰᱤ ᱠᱟᱡᱟᱠ ᱢᱮᱱᱟᱜ ᱠᱟᱫᱟ᱾ ᱥᱟᱱᱥᱮᱴ ᱧᱮᱞ ᱤᱫᱤᱭ ᱛᱟᱵᱚᱱ ᱯᱮ ᱥᱟᱱᱥᱮᱴ᱾ ᱟᱞᱮ ᱥᱮᱫ ᱫᱚ ᱱᱚᱝᱠᱟ ᱵᱷᱤᱞᱮᱡᱽ ᱨᱮᱱ ᱦᱚᱲ ᱱᱤᱝᱠᱟ ᱱᱟᱡᱟᱨᱟ ᱢᱮᱱᱟᱜ ᱠᱟᱫᱟ ᱟᱞᱮ ᱥᱮᱫ ᱫᱚ, ᱴᱷᱤᱠ ᱜᱮᱭᱟ᱾ ᱟᱨ ᱱᱚᱜᱼᱚᱭ ᱧᱮᱞ ᱤᱫᱤᱭ ᱛᱟᱵᱚᱱ ᱯᱮ ᱱᱤᱝᱠᱟ ᱟᱞᱮ ᱥᱮᱫ ᱫᱚ ᱨᱳᱰ᱾ ᱛᱚ ᱯᱷᱟᱭᱱᱟᱞᱤ ᱱᱚᱜᱼᱚᱭ ᱫᱚᱠᱟᱱ ᱛᱤᱭᱳᱜ ᱦᱩᱭᱱᱟ᱾ ᱚᱱᱮ ᱡᱟᱦᱟᱸᱭ ᱥᱚᱯᱠᱤᱯᱟᱨ ᱳᱱᱟᱨ ᱠᱟᱱᱟᱭ ᱩᱱᱤ ᱜᱮ ᱨᱤᱯᱮᱭᱟᱨ ᱵᱟᱲᱟᱭᱟ, ᱩᱱᱤ ᱯᱷᱳᱱᱤᱧ ᱮᱢᱟᱣᱟᱫᱮᱭᱟ᱾ ᱟᱭᱟᱜ ᱴᱮᱵᱤᱞ ᱨᱮ ᱪᱟᱞᱟᱣ ᱮᱱᱟ, ᱟᱭᱟᱜ ᱴᱮᱵᱤᱞ ᱨᱮ ᱪᱟᱞᱟᱣ ᱠᱟᱛᱮ ᱪᱮᱠ ᱠᱟᱛᱮ ᱞᱟᱹᱭ ᱤᱧ ᱞᱟᱹᱜᱤᱫ ᱛᱤᱱᱟᱹᱜ ᱵᱤᱞ ᱦᱩᱭᱩᱜ ᱠᱟᱱᱟ ᱵᱟᱝ ᱦᱩᱭᱩᱜ ᱠᱟᱱᱟ᱾ ᱛᱚ ᱯᱷᱟᱭᱱᱟᱞᱤ ᱜᱟᱭᱤᱥ ᱱᱚᱜᱼᱚᱭ ᱪᱮᱠ ᱮᱫ ᱠᱟᱱᱟ, ᱧᱮᱞ ᱫᱟᱲᱮᱭᱟᱭ ᱠᱟᱱᱟ ᱯᱮ᱾ ᱟᱨ ᱱᱚᱜᱼᱚᱭ ᱞᱟᱸᱫᱟᱭᱮᱫᱟ, ᱠᱟᱨᱚᱱ ᱤᱧ ᱢᱮᱛᱟᱫᱮᱭᱟ ᱱᱚᱜᱼᱚᱭ ᱢᱤᱱᱤ ᱵᱞᱚᱜ ᱤᱧ ᱠᱚᱨᱟᱣ ᱮᱫᱟ, ᱤᱱᱟᱹ ᱠᱷᱟᱹᱛᱤᱨ ᱛᱮ ᱞᱟᱸᱫᱟᱭᱮᱫᱟ᱾ ᱩᱱᱤ ᱢᱮᱱᱫᱟ ᱛᱟᱲᱟᱛᱟᱲᱤᱢ ᱟᱯᱞᱳᱰ ᱛᱟᱞᱟᱝᱟ᱾ ᱟᱨᱦᱚᱸ ᱱᱤᱝᱠᱟ ᱜᱮ ᱟᱹᱰᱤ ᱟᱭᱢᱟ ᱜᱮᱡᱮᱴ ᱠᱚ ᱦᱮᱱᱟᱜ ᱛᱟᱭᱟ ᱱᱚᱰᱮ᱾ ᱱᱚᱜᱼᱚᱭ ᱞᱟᱭᱴᱤᱝ ᱢᱟᱭᱴᱤᱝ ᱠᱚ ᱦᱮᱱᱟᱜ ᱟᱠᱟᱫ ᱛᱟᱭᱟ᱾ ᱱᱤᱭᱟᱹ ᱯᱞᱟᱜᱽ ᱵᱳᱨᱰ ᱨᱮ ᱡᱟᱦᱟᱸᱭ ᱠᱚᱠᱚ ᱞᱟᱜᱟᱣ, ᱚᱱᱟ ᱨᱮᱱᱟᱜ ᱞᱟᱭᱴᱤᱝ ᱠᱟᱱᱟ ᱚᱱᱟ᱾ ᱛᱚ ᱱᱚᱣᱟ ᱫᱚᱠᱟᱱ ᱨᱮᱦᱚᱸ ᱟᱭᱢᱟ ᱜᱮᱡᱮᱴ ᱜᱮ ᱦᱮᱱᱟᱜ ᱟᱠᱟᱫᱟ, ᱚᱱᱟ ᱵᱟᱹᱧ ᱩᱫᱩᱜ ᱫᱟᱲᱮᱭᱟᱜ ᱯᱮᱭᱟ᱾ ᱟᱵᱟᱨ ᱯᱚᱨᱮ ᱱᱮᱠᱥᱴ ᱵᱞᱚᱜ ᱨᱮᱧ ᱩᱫᱩᱜ ᱟᱯᱮᱭᱟ᱾ ᱟᱵᱟᱨ ᱵᱚᱱ ᱧᱟᱯᱟᱢ ᱠᱟᱱᱟ ᱱᱮᱠᱥᱴ ᱵᱞᱚᱜ ᱨᱮ᱾